ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱪᱟᱞᱟᱣᱮᱱ ᱡᱟᱨᱜᱮ ᱡᱟᱹᱯᱩᱫ ᱡᱷᱚᱢᱚᱨ ᱡᱟᱹᱲᱤ ᱵᱟᱱ ᱫᱟᱜ ᱱᱩᱱᱟᱹᱜ ᱵᱟᱹᱲᱛᱤ ᱟᱠᱟᱱ ᱫᱚ ᱱᱤᱛᱚᱜ ᱫᱷᱟᱹᱵᱤᱡ ᱟᱸᱡᱮᱫ ᱜᱮ ᱵᱟᱭ ᱟᱸᱡᱮᱫᱚᱜ ᱠᱟᱱᱟ᱾ ᱡᱟᱦᱟᱸ ᱥᱮᱱ ᱜᱮ ᱠᱚᱭᱚᱜ ᱢᱮ ᱫᱟᱜ ᱟᱨ ᱫᱟᱜ᱾ ᱱᱤᱛᱚᱜ ᱫᱷᱟᱹᱵᱤᱡ ᱛᱮ ᱨᱮᱦᱚᱸ ᱟᱹᱰᱤ ᱜᱟᱱ ᱚᱲᱟᱜ ᱫᱩᱣᱟᱹᱨ ᱫᱟᱜ ᱛᱟᱞᱟ ᱨᱮᱜᱮ ᱢᱮᱱᱟᱜᱼᱟ᱾ ᱴᱷᱤᱠ ᱚᱱᱠᱟ ᱜᱮ ᱳᱰᱤᱥᱟ ᱯᱚᱱᱚᱛ ᱵᱟᱞᱮᱥᱚᱨ ᱦᱚᱱᱚᱛ ᱵᱷᱩᱜᱽᱨᱟᱹᱭ ᱡᱟᱯᱟᱜ ᱥᱨᱤᱵᱟᱥᱯᱩᱨ ᱟᱹᱛᱩ ᱦᱚᱸ ᱱᱤᱛᱚᱜ ᱫᱷᱟᱹᱵᱤᱡ ᱫᱟᱜ ᱛᱟᱞᱟ ᱨᱮᱜᱮ ᱢᱮᱱᱟᱜᱼᱟ᱾ ᱚᱱᱟ ᱟᱹᱛᱩ ᱨᱮᱱᱟᱜ 15-20 ᱜᱚᱴᱟᱝ ᱜᱷᱟᱨᱚᱸᱡᱽ ᱨᱤᱱ ᱦᱚᱲ ᱜᱷᱩᱴᱩ ᱛᱮ ᱵᱟᱝ ᱠᱚ ᱨᱟᱠᱟᱵ ᱫᱟᱲᱮ ᱟᱠᱟᱣᱜᱼᱟ᱾ ᱟᱹᱛᱩ ᱨᱤᱱ ᱢᱩᱠᱷᱤᱭᱟᱹ, ᱣᱟᱨᱰ ᱢᱮᱢᱵᱚᱨ, ᱥᱚᱨᱯᱚᱸᱪ ᱟᱨ ᱯᱨᱚᱥᱟᱥᱚᱱ ᱴᱷᱮᱱ ᱠᱷᱚᱵᱚᱨ ᱮᱢ ᱠᱟᱛᱮ ᱨᱮᱦᱚᱸ ᱱᱤᱛᱚᱜ ᱫᱷᱟᱹᱵᱤᱡ ᱵᱟᱝ ᱠᱚ ᱚᱣᱟᱨ ᱟᱠᱟᱫ ᱠᱚᱣᱟ ᱥᱮ ᱨᱤᱞᱤᱯᱷ ᱦᱚᱸ ᱵᱟᱠᱚ ᱮᱢ ᱠᱟᱣᱟᱫ ᱠᱚᱣᱟ᱾ ᱚᱱᱟᱛᱮ ᱯᱨᱚᱥᱟᱥᱚᱱ ᱴᱷᱮᱱ ᱟᱨᱫᱟᱥ, ᱟᱹᱰᱤ ᱩᱥᱟᱹᱨᱟ ᱫᱟᱜ ᱛᱟᱞᱟ ᱠᱷᱚᱱᱮ ᱚᱣᱟᱨ ᱞᱮᱠᱚ ᱠᱷᱟᱱ ᱟᱹᱰᱤ ᱱᱟᱯᱟᱭ ᱠᱚᱜᱼᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮ ᱱᱚᱣᱟ ᱦᱩᱭᱩᱜ ᱠᱟᱱᱟ ᱵᱷᱩᱜᱽᱨᱟᱭ ᱵᱞᱚᱠ, ᱵᱮᱦᱩᱲᱫᱟ ᱯᱚᱧᱪᱟᱭᱮᱛ, ᱥᱨᱤᱵᱚತ್ᱥᱚᱯᱩᱨ ᱟᱹᱛᱩ, 1 ᱱᱚᱢᱵᱚᱨ ᱣᱟᱨᱰ᱾ ᱛᱮᱦᱮᱧ 8 ᱫᱤᱱ ᱫᱷᱚᱨᱮ ᱫᱟᱜ, 8 ᱫᱤᱱ ᱫᱷᱚᱨᱮ ᱡᱟᱹᱲᱤᱭᱮᱜᱼᱟ᱾ ᱡᱟᱹᱲᱤ ᱠᱷᱟᱹᱛᱤᱨ ᱫᱟᱜ ᱟᱞᱮᱭᱟᱜ ᱦᱚᱨ ᱨᱮ, ᱚᱰᱚᱠᱚᱜ ᱦᱚᱨ ᱨᱮᱦᱚᱸ ᱮᱠᱫᱚᱢ ᱰᱟᱸᱰᱟ ᱛᱮ ᱫᱟᱜ ᱯᱮᱨᱮᱡ ᱟᱠᱟᱱᱟ᱾ ᱚᱲᱟᱜ ᱠᱷᱚᱱ ᱜᱤᱫᱽᱨᱟᱹ ᱯᱤᱫᱽᱨᱟᱹ ᱠᱤ ᱡᱟᱦᱟᱸᱭ ᱦᱚᱸ ᱱᱚᱝᱠᱟ ᱦᱟᱴ ᱵᱟᱴ ᱠᱚ ᱞᱟᱹᱜᱤᱫ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱱᱤᱛᱚᱜ ᱱᱚᱝᱠᱟ ᱟᱠᱟᱱᱟ, ᱱᱚᱜᱼᱚᱭ ᱡᱮ ᱜᱮᱥ ᱠᱚ ᱨᱮᱴ ᱵᱟᱲᱦᱟᱣ ᱟᱠᱟᱱᱟ, ᱱᱩᱠᱩ ᱢᱟ ᱨᱮᱸᱜᱮᱡ ᱦᱚᱲ, ᱜᱮᱥ ᱠᱚᱦᱚᱸ ᱵᱟᱠᱚ ᱟᱹᱜᱩ ᱫᱟᱲᱮ ᱠᱟᱣᱫᱟ᱾ ᱟᱨ ᱥᱟᱦᱟᱱ ᱠᱚ ᱞᱚᱦᱚᱫ ᱟᱠᱟᱱ ᱠᱷᱟᱹᱛᱤᱨ ᱱᱚᱝᱠᱟ ᱪᱩᱞᱦᱟᱹ ᱠᱚᱨᱮ ᱫᱟᱜ ᱵᱚᱞᱚ ᱟᱠᱟᱱᱟ, ᱪᱚᱸᱫᱟ ᱵᱟᱥᱟᱝ ᱦᱚᱸ ᱵᱟᱝ ᱦᱩᱭ ᱫᱟᱲᱮᱭᱟᱜ ᱠᱟᱱᱟ᱾ ᱟᱨ ᱱᱚᱝᱠᱟ ᱟᱹᱰᱤᱜᱟᱱ ᱦᱟᱨᱠᱮᱛ ᱥᱟᱥᱮᱛ ᱞᱮ ᱵᱩᱡᱷᱟᱹᱣᱮᱫᱼᱟ᱾ ᱛᱚ ᱱᱚᱣᱟ ᱠᱷᱟᱹᱛᱤᱨ ᱛᱮ ᱦᱚᱞᱟ ᱡᱤᱴᱤᱵᱷᱤ ᱢᱤᱰᱤᱭᱟ ᱞᱮ ᱦᱚᱦᱚᱣᱟᱫᱮ ᱛᱟᱦᱮᱸᱫ ᱡᱮ ᱟᱞᱮᱭᱟᱜ ᱥᱚᱢᱚᱥᱥᱟ ᱤᱫᱤ ᱠᱟᱛᱮ ᱡᱮ ᱯᱨᱚᱥᱟᱥᱚᱱ ᱵᱟᱲᱟᱭ ᱦᱚᱪᱚ ᱠᱚᱯᱮ ᱟᱞᱮ ᱪᱮᱫ ᱞᱮᱠᱟ ᱚᱵᱚᱥᱛᱷᱟ ᱨᱮ ᱢᱮᱱᱟᱜ ᱞᱮᱭᱟ, ᱚᱱᱟ ᱠᱷᱟᱹᱛᱤᱨ ᱞᱮ ᱦᱚᱦᱚᱣᱟᱫᱮ ᱛᱟᱦᱮᱸᱫ᱾ ᱛᱚ ᱛᱮᱦᱮᱧ ᱫᱷᱟᱹᱵᱤᱡ ᱱᱟᱦᱟᱜ ᱱᱤᱭᱩᱡᱽ ᱡᱤ ᱴᱤᱵᱷᱤ ᱨᱮ ᱵᱟᱝ ᱚᱰᱚᱠ ᱟᱠᱟᱱᱟ᱾ ᱟᱫᱚ ᱚᱱᱟ ᱠᱷᱟᱹᱛᱤᱨ ᱛᱮ ᱛᱮᱦᱮᱧ ᱟᱨᱦᱚᱸ ᱜᱚᱲᱚ ᱥᱚᱦᱚᱫ ᱞᱮ ᱠᱷᱚᱡᱚᱜᱚᱜ ᱠᱟᱱᱟ᱾ ᱱᱚᱝᱠᱟ ᱜᱮ ᱟᱹᱰᱤᱜᱟᱱ ᱫᱩᱠ ᱦᱟᱞᱟᱠ ᱨᱮ ᱢᱮᱱᱟᱜ ᱞᱮᱭᱟ᱾ ᱛᱚ ᱱᱚᱣᱟ ᱫᱩᱠ ᱦᱟᱞᱟᱠ ᱫᱚ, ᱱᱚᱣᱟ 8 ᱫᱤᱱ ᱨᱮᱭᱟᱜ ᱫᱩᱠ ᱦᱟᱞᱟᱠ ᱫᱚ ᱵᱟᱝ ᱠᱟᱱᱟ, ᱪᱤᱨᱚᱫᱤᱱ ᱫᱩᱠ ᱦᱟᱞᱟᱠ ᱨᱮ ᱢᱮᱱᱟᱜ ᱞᱮᱭᱟ᱾ ᱵᱟᱝ ᱫᱚ ᱱᱩᱱᱟᱹᱜ ᱫᱤᱱ ᱫᱷᱚᱨᱮ ᱢᱮᱱᱟᱜ ᱞᱮᱭᱟ, ᱵᱟᱝ ᱫᱚ ᱢᱤᱫᱴᱟᱝ ᱜᱷᱚᱨᱚᱰᱤ ᱦᱚᱸ ᱯᱚᱴᱟ ᱢᱮᱱᱟᱜ ᱛᱟᱞᱮᱭᱟ, ᱵᱟᱝ ᱫᱚ ᱡᱟᱦᱟᱱᱟᱜ ᱢᱤᱫᱴᱟᱝ ᱥᱚᱨᱠᱟᱨ ᱚᱱᱩᱫᱟᱱ ᱠᱚᱞᱮ ᱧᱟᱢ ᱫᱟᱲᱮᱭᱟᱜ ᱠᱟᱱᱟ, ᱢᱤᱫᱴᱟᱝ ᱤᱱᱫᱤᱨᱟ ᱟᱵᱟᱥ ᱞᱮ ᱧᱟᱢ ᱫᱟᱲᱮᱭᱟᱜ ᱠᱟᱱᱟ, ᱦᱚᱨ ᱦᱚᱸ ᱵᱟᱹᱪᱩᱜ ᱟᱱ ᱛᱟᱞᱮᱭᱟ, ᱟᱹᱰᱤ ᱫᱩᱠ ᱦᱟᱞᱟᱠ ᱨᱮ ᱢᱮᱱᱟᱜ ᱞᱮᱭᱟ᱾ ᱟᱫᱚ ᱦᱚᱨ ᱦᱚᱸ ᱢᱤᱫᱴᱟᱝ ᱵᱟᱹᱪᱩᱜ ᱟᱹᱱᱤᱡ, ᱟᱹᱰᱤ ᱫᱩᱠ ᱦᱟᱞᱟᱠ ᱢᱮᱱᱟᱜᱼᱟ᱾ ᱚᱠᱟ ᱦᱚᱨ ᱛᱮᱞᱮ ᱦᱤᱡᱩᱜ ᱥᱮᱱᱚᱜ ᱠᱟᱱᱟ, ᱚᱱᱟ ᱟᱲᱮ ᱦᱚᱨ ᱠᱟᱱᱟ᱾ ᱚᱱᱟ ᱟᱲᱮ ᱦᱚᱨ ᱨᱮ ᱦᱟᱥᱟ ᱠᱚ ᱡᱩᱫᱤ ᱟᱞᱮ ᱞᱮ ᱜᱤᱰᱤ ᱞᱮᱫ ᱛᱟᱦᱮᱸᱫ, ᱚᱱᱟ ᱢᱟ ᱩᱱᱩᱢ ᱟᱠᱟᱜᱼᱟ᱾ ᱟᱹᱰᱤ ᱫᱩᱠ ᱨᱮ ᱢᱮᱱᱟᱜ ᱞᱮᱭᱟ᱾ ᱵᱷᱚᱜᱽᱨᱟᱭ ᱵᱞᱚᱠ᱾ ᱵᱷᱚᱜᱽᱨᱟᱭ ᱵᱞᱚᱠ᱾ ᱫᱮᱦᱩᱲᱫᱟ ᱯᱚᱧᱪᱟᱭᱮᱛ᱾ ᱟᱨ ᱫᱮᱦᱩᱲᱫᱟ ᱯᱚᱧᱪᱟᱭᱮᱛ᱾ ᱥᱤᱨᱵᱚᱥᱯᱩᱨ ᱟᱨ ᱟᱹᱛᱩ᱾ ᱥᱤᱨᱵᱚᱥᱯᱩᱨ ᱟᱹᱛᱩ ᱠᱷᱚᱱ ᱞᱤᱧ ᱢᱮᱱᱮᱫᱼᱟ᱾ ᱱᱚᱜᱼᱚ ᱱᱚᱝᱠᱟ ᱟᱞᱮ ᱢᱤᱫᱴᱟᱝ ᱟᱹᱛᱩ ᱠᱟᱛᱮ ᱢᱮᱱᱟᱜ ᱞᱮᱭᱟ ᱱᱚᱣᱟ ᱵᱟᱹᱫᱽ ᱛᱟᱞᱟᱨᱮ᱾ ᱟᱫᱚ 15 ᱜᱷᱚᱨ ᱢᱮᱱᱟᱜ ᱞᱮᱭᱟ᱾ ᱵᱤᱜᱚᱛ 8 ᱫᱤᱱ ᱦᱩᱭᱮᱱᱟ, ᱱᱚᱝᱠᱟ ᱜᱮ ᱞᱟᱜᱟᱱ ᱡᱟᱹᱯᱩᱫ ᱦᱩᱭᱩᱜ ᱠᱟᱱᱟ᱾ ᱟᱫᱚ ᱟᱞᱮ ᱚᱲᱟᱜ ᱫᱩᱣᱟᱹᱨ ᱜᱚᱴᱟ ᱩᱱᱩᱢ ᱪᱟᱵᱟ ᱟᱠᱟᱱ ᱛᱟᱞᱮᱭᱟ, ᱟᱨ ᱪᱩᱞᱦᱟᱹ ᱠᱚᱨᱮ ᱫᱟᱜ ᱵᱚᱞᱚ ᱟᱠᱟᱱᱟ᱾ ᱟᱨ ᱟᱞᱮ ᱢᱟ ᱨᱮᱸᱜᱮᱡ ᱦᱚᱲ ᱠᱟᱱᱟᱞᱮ, ᱜᱮᱥ ᱟᱹᱜᱩ ᱞᱟᱹᱜᱤᱫ ᱯᱚᱭᱥᱟ ᱦᱚᱸ ᱵᱟᱹᱪᱩᱜ ᱛᱟᱞᱮᱭᱟ, ᱱᱤᱛᱚᱜ ᱠᱟᱹᱢᱤ ᱱᱟᱞᱦᱟ ᱦᱚᱸ ᱵᱟᱹᱪᱩᱜ ᱟᱹᱱᱤᱡ᱾ ᱟᱹᱰᱤ ᱦᱚᱭᱨᱟᱱ ᱦᱟᱨᱠᱮᱛ ᱨᱮ ᱢᱮᱱᱟᱜ ᱞᱮᱭᱟ᱾ ᱜᱤᱫᱽᱨᱟᱹ ᱯᱤᱫᱽᱨᱟᱹ ᱦᱚᱸ ᱪᱚᱸᱫᱟ ᱵᱟᱥᱟᱝ ᱠᱟᱛᱮ ᱵᱟᱞᱮ ᱮᱢ ᱫᱟᱲᱮ ᱟᱠᱚ ᱠᱟᱱᱟ᱾ ᱟᱨ ᱥᱚᱨᱠᱟᱨ ᱱᱚᱝᱠᱟᱭ ᱚᱵᱚᱦᱮᱲᱟ ᱟᱠᱟᱫ ᱞᱮᱭᱟ᱾ ᱵᱟᱵᱟ ᱠᱚ, ᱟᱭᱳ ᱠᱚ 50 ᱵᱚᱨᱥᱚ ᱢᱟᱲᱟᱝ ᱠᱷᱚᱱ ᱱᱚᱰᱮ ᱵᱟᱥᱤᱱᱫᱟ ᱠᱟᱛᱮ ᱠᱚ ᱛᱟᱦᱮᱸ ᱠᱟᱱᱟ᱾ ᱟᱫᱚ ᱩᱱᱟᱹᱝ ᱫᱤᱱ, ᱩᱱᱟᱹᱝ ᱥᱮᱨᱢᱟ ᱛᱟᱦᱮᱸ ᱠᱟᱛᱮ ᱦᱚᱸ ᱛᱮᱦᱮᱧ ᱟᱞᱮ ᱱᱚᱣᱟ ᱡᱟᱭᱜᱟ ᱨᱮᱱᱟᱜ ᱯᱟᱴᱟ ᱦᱚᱸ ᱵᱟᱠᱚ ᱮᱢ ᱠᱟᱜ ᱞᱮᱭᱟ᱾ ᱟᱨ ᱟᱞᱮ ᱥᱚᱵᱩ ᱵᱮᱲᱮ ᱜᱮ ᱥᱚᱨᱠᱟᱨ ᱫᱚ ᱵᱟᱵᱟᱨᱮ ᱵᱟᱪᱷᱟᱨᱮ ᱞᱟᱹᱭ ᱠᱟᱛᱮ ᱟᱞᱮ ᱴᱷᱮᱱ ᱠᱷᱚᱱ ᱱᱚᱣᱟ ᱵᱷᱳᱴ ᱫᱚᱠᱚ ᱟᱫᱟᱭ ᱤᱫᱤᱭᱮᱜᱼᱟ᱾ ᱛᱟᱦᱞᱮ ᱟᱞᱮ ᱫᱚ ᱪᱮᱫ ᱦᱚᱸ ᱵᱟᱠᱚ ᱥᱩᱵᱤᱫᱷᱟ ᱟᱞᱮ ᱠᱟᱱᱟ᱾ ᱵᱩᱡᱷᱟᱹᱣ ᱟᱞᱮᱭᱟ ᱠᱚ᱾ ᱦᱚᱸ, ᱵᱚᱨᱥᱚ ᱠᱚᱜᱮ ᱟᱞᱮ ᱠᱚ ᱵᱩᱡᱷᱟᱹᱣ ᱟᱞᱮᱭᱟ, ᱱᱚᱜᱼᱚ ᱱᱚᱝᱠᱟ ᱵᱷᱳᱴ ᱥᱚᱢᱚᱭ ᱦᱤᱡᱩᱜ ᱠᱷᱟᱱ ᱢᱮᱛᱟ ᱞᱮᱭᱟ ᱠᱚ ᱡᱮ ᱱᱤᱭᱟᱹ ᱫᱷᱟᱣ ᱵᱷᱳᱴ ᱨᱮ ᱡᱤᱛᱟᱹᱣ ᱞᱮᱯᱮ, ᱟᱨ ᱫᱟᱨᱟᱭ ᱦᱤᱡᱩᱜ ᱠᱟᱱ ᱥᱮᱨᱢᱟ ᱛᱮᱫᱚ ᱟᱯᱮ ᱯᱩᱨᱟᱹ ᱱᱚᱣᱟ ᱫᱚᱞᱮ ᱠᱚᱝᱠᱨᱤᱴ ᱟᱯᱮᱭᱟ, ᱱᱚᱜᱼᱚ ᱱᱚᱝᱠᱟ ᱡᱚᱵᱟᱵ ᱠᱚ ᱮᱢᱟ ᱞᱮᱭᱟ᱾ ᱛᱟᱦᱞᱮ ᱠᱚᱝᱠᱨᱤᱴ ᱢᱟ ᱮᱢᱚᱜ ᱨᱮᱱᱟᱜ ᱫᱩᱨᱮᱨ ᱠᱟᱛᱷᱟ, ᱦᱮᱞᱮ ᱚᱱᱟ ᱱᱟᱞᱤ ᱜᱩᱲᱤ ᱦᱚᱸ ᱵᱟᱠᱚ ᱜᱤᱰᱤᱭᱟᱞᱮ ᱠᱟᱱᱟ ᱥᱮ ᱵᱟᱹᱞᱤ ᱛᱟᱹᱱᱤᱡ ᱦᱚᱸ ᱵᱟᱠᱚ ᱜᱤᱰᱤᱭᱟᱞᱮ ᱠᱟᱱᱟ᱾ ᱱᱚᱝᱠᱟ ᱚᱵᱚᱥᱛᱷᱟ ᱨᱮ ᱢᱮᱱᱟᱜ ᱞᱮᱭᱟ᱾ ᱱᱚᱣᱟ ᱫᱟᱜ ᱡᱟᱹᱯᱩᱫ ᱨᱮ ᱜᱤᱫᱽᱨᱟᱹ ᱥᱠᱩᱞ ᱠᱚᱦᱚᱸ ᱱᱤᱛᱚᱜ ᱢᱟ ᱵᱚᱱᱫ ᱟᱠᱟᱱ ᱜᱮᱭᱟ᱾ ᱛᱚ ᱴᱤᱭᱩᱥᱚᱱ ᱠᱚᱞᱮ ᱯᱟᱲᱦᱟᱣ ᱦᱚᱪᱚᱭᱮᱫ ᱠᱚᱣᱟ ᱜᱤᱫᱽᱨᱟᱹ, ᱱᱚᱣᱟ ᱰᱟᱸᱰᱟ ᱦᱟᱛᱞᱟ ᱫᱟᱜ ᱨᱮ ᱪᱮᱫ ᱞᱮᱠᱟ ᱨᱮᱞᱮ ᱵᱷᱮᱡᱟ ᱠᱚᱣᱟ? ᱟᱞᱮ ᱢᱟ ᱱᱤᱛᱚᱜ ᱵᱚᱦᱚᱜ ᱨᱮ ᱛᱤ ᱮᱢ ᱠᱟᱛᱮ ᱞᱮ ᱫᱩᱲᱩᱵ ᱠᱚᱜ ᱠᱟᱱᱟ᱾ ᱜᱤᱫᱽᱨᱟᱹ ᱯᱤᱫᱽᱨᱟᱹ ᱦᱚᱸ ᱟᱹᱰᱤ ᱦᱚᱭᱨᱟᱱ ᱨᱮ ᱢᱮᱱᱟᱜ ᱠᱚᱣᱟ, ᱪᱚᱸᱫᱟ ᱵᱟᱥᱟᱝ ᱮᱢᱚᱜ ᱦᱚᱸ ᱟᱹᱰᱤ ᱞᱮ ᱦᱚᱭᱨᱟᱱᱚᱜ ᱠᱟᱱᱟ᱾ ᱨᱮᱸᱜᱮᱡ ᱦᱚᱲ ᱠᱟᱱᱟᱞᱮ, ᱜᱮᱥ ᱨᱮ ᱯᱩᱭᱥᱟᱹ ᱵᱟᱝᱛᱮ ᱜᱮᱥ ᱵᱟᱞᱮ ᱥᱟᱢᱵᱟᱣ ᱫᱟᱲᱮᱭᱟᱜ ᱠᱟᱱᱟ᱾ ᱛᱚ ᱥᱟᱦᱟᱱ ᱠᱚᱦᱚᱸ ᱚᱫᱟ ᱪᱟᱵᱟ ᱟᱠᱟᱱ ᱛᱟᱞᱮᱭᱟ᱾ ᱛᱚ ᱪᱮᱫ ᱞᱮᱠᱟ ᱨᱮ ᱪᱚᱸᱫᱟ ᱵᱟᱥᱟᱝ ᱠᱟᱛᱮ ᱞᱮ ᱮᱢᱟ ᱠᱚᱣᱟ? ᱱᱚᱜᱼᱚ ᱱᱚᱝᱠᱟ ᱥᱚᱨᱠᱟᱨ ᱢᱟ ᱟᱞᱮᱭᱟᱜ ᱠᱟᱛᱷᱟ ᱵᱟᱭ ᱵᱩᱡᱷᱟᱹᱣᱮᱫᱼᱟ᱾ ᱚᱱᱟᱜᱮ ᱟᱞᱮ ᱟᱛᱩ ᱨᱮ ᱡᱚᱛᱚ ᱦᱚᱲ ᱮᱠᱚᱛᱟ ᱠᱟᱛᱮ ᱞᱮ ᱢᱮᱱᱮᱫᱼᱟ, ᱱᱚᱜᱼᱚᱭ ᱦᱤᱡᱩᱜ ᱠᱟᱱ ᱫᱤᱱ ᱛᱮᱫᱚ ᱟᱞᱮ ᱥᱚᱨᱠᱟᱨ ᱢᱟᱲᱟᱝ ᱨᱮᱞᱮ ᱫᱩᱲᱩᱵᱼᱟ, ᱯᱩᱨᱟᱹ ᱦᱚᱨ ᱛᱮᱞᱮ ᱩᱰᱩᱠᱚᱜᱼᱟ, ᱥᱚᱲᱚᱠ ᱪᱮᱛᱟᱱ ᱨᱮᱞᱮ ᱫᱩᱲᱩᱵᱼᱟ ᱟᱨ ᱥᱚᱲᱚᱠ ᱞᱮ ᱮᱥᱮᱫᱟ ᱟᱨ ᱥᱚᱨᱠᱟᱨ ᱢᱟᱲᱟᱝ ᱨᱮᱞᱮ ᱡᱟᱹᱨᱤᱭᱟ ᱡᱮ ᱪᱮᱫᱟᱜ ᱟᱞᱮ ᱛᱮᱦᱮᱧ ᱱᱚᱣᱟ ᱦᱚᱨ ᱵᱟᱯᱮ ᱮᱢᱟ ᱞᱮ ᱠᱟᱱᱟ ᱟᱨ ᱪᱮᱫ ᱞᱮᱠᱟᱨᱮ ᱟᱞᱮ ᱵᱚᱧᱪᱤᱛ ᱠᱟᱛᱮ ᱞᱮ ᱛᱟᱦᱮᱱᱟ᱾ ᱱᱚᱜᱼᱚ ᱱᱚᱝᱠᱟ ᱚᱵᱚᱥᱛᱷᱟ ᱨᱮ ᱢᱮᱱᱟᱜ ᱞᱮᱭᱟ᱾ ᱚᱱᱟᱜᱮ ᱟᱹᱰᱤ ᱫᱩᱠ ᱞᱮ ᱵᱩᱡᱷᱟᱹᱣᱮᱫᱼᱟ ᱜᱤᱫᱽᱨᱟᱹ ᱯᱤᱫᱽᱨᱟᱹ ᱤᱫᱤ ᱠᱟᱛᱮ᱾ ᱛᱮᱦᱮᱧ ᱟᱞᱮᱭᱟᱜ ᱫᱤᱱ ᱢᱟ ᱵᱤᱛᱟᱹᱣ ᱪᱟᱞᱟᱣ ᱮᱱᱟ, ᱟᱞᱮᱨᱮᱱ ᱜᱤᱫᱽᱨᱟᱹ ᱯᱤᱫᱽᱨᱟᱹ ᱠᱚ ᱢᱮᱱᱟᱜ ᱠᱚ ᱛᱟᱞᱮᱭᱟ, ᱩᱱᱠᱩᱣᱟᱜ ᱵᱷᱚᱵᱤᱥᱥᱚᱛ ᱪᱮᱫ ᱦᱩᱭᱩᱜᱼᱟ, ᱚᱱᱟ ᱠᱚᱞᱤᱧ ᱪᱤᱱᱛᱟᱹᱭᱮᱫᱼᱟ᱾ ᱚᱱᱟᱜᱮ ᱱᱤᱛᱚᱜ ᱥᱚᱨᱠᱟᱨ ᱴᱷᱮᱱ ᱡᱟᱹᱨᱤ ᱞᱤᱧ ᱫᱚᱦᱚᱭᱮᱫᱼᱟ ᱡᱮ ᱟᱞᱮ ᱟᱜᱟᱢᱤ ᱫᱤᱱ ᱛᱮᱫᱚ ᱟᱞᱮ ᱫᱚ ᱯᱩᱨᱟᱹ ᱟᱱᱫᱳᱞᱚᱱ ᱞᱮ ᱪᱟᱞᱟᱜᱼᱟ᱾ ᱱᱚᱣᱟ ᱜᱮ ᱟᱹᱞᱤᱧᱟᱜ ᱞᱟᱹᱭ ᱫᱚ᱾ ᱤᱱᱟᱹᱝ ᱞᱟᱹᱭ ᱠᱟᱛᱮ᱾ ᱫᱮᱦᱩᱨᱫᱟ ᱯᱚᱧᱪᱟᱭᱮᱛ ᱠᱷᱚᱱᱞᱤᱧ ᱞᱟᱹᱭᱮᱫᱼᱟ, ᱵᱷᱩᱜᱽᱨᱟᱹᱭ ᱵᱞᱚᱠ ᱠᱷᱚᱱᱞᱤᱧ ᱞᱟᱹᱭᱮᱫᱼᱟ, ᱟᱹᱞᱤᱧ ᱥᱤᱵ ᱥᱚᱝᱠᱚᱨ ᱥᱚᱨᱮᱱ᱾ ᱟᱞᱮ ᱱᱚᱣᱟ ᱵᱟᱱ ᱫᱟᱜ ᱨᱮᱞᱮ ᱟᱴᱠᱟᱣ ᱠᱟᱱᱟ, ᱱᱚᱣᱟ ᱛᱟᱞᱟ ᱵᱟᱹᱫᱽ ᱨᱮ᱾ ᱠᱤᱱᱛᱩ ᱟᱞᱮ ᱚᱲᱟᱜ ᱪᱩᱞᱦᱟᱹ ᱠᱚᱨᱮ ᱫᱟᱜ ᱠᱚ ᱵᱚᱞᱚ ᱟᱠᱟᱱᱟ᱾ ᱛᱚ ᱟᱞᱮ ᱪᱚᱸᱫᱟ ᱵᱟᱥᱟᱝ ᱠᱚ ᱞᱟᱹᱜᱤᱫ ᱟᱹᱰᱤ ᱦᱚᱨᱚᱵᱚᱨᱚ ᱞᱮ ᱛᱟᱦᱮᱱ ᱠᱟᱱᱟ, ᱜᱤᱫᱽᱨᱟᱹ ᱠᱚ ᱵᱟᱞᱮ ᱡᱚᱢ ᱧᱩ ᱦᱚᱪᱚ ᱫᱟᱲᱮᱭᱟᱠᱚ ᱠᱟᱱᱟ᱾ ᱛᱚ ᱟᱡᱤ ᱠᱤ ᱟᱞᱮ 70 ᱵᱚᱨᱥᱚ ᱦᱩᱭᱱᱟ ᱱᱚᱛᱮ ᱨᱮ ᱦᱮᱱᱟᱜ ᱞᱮᱭᱟ᱾ ᱛᱚ ᱟᱞᱮᱭᱟᱜ ᱠᱟᱛᱷᱟ ᱣᱟᱨᱰ ᱢᱮᱢᱵᱟᱨ, ᱥᱚᱨᱯᱚᱧᱪ ᱠᱤ ᱟᱹᱨᱟᱹᱭ ᱛᱚᱦᱥᱤᱞᱫᱟᱨ ᱚᱠᱚᱭ ᱦᱚᱸ ᱵᱟᱠᱚ ᱟᱸᱡᱚᱢᱮᱫ ᱛᱟᱞᱮᱭᱟ ᱟᱞᱮᱭᱟᱜ ᱠᱟᱛᱷᱟ᱾ ᱛᱚ ᱱᱚᱣᱟ ᱠᱚ ᱵᱷᱤᱰᱤᱭᱳ ᱚᱠᱚᱭ ᱠᱚᱯᱮ ᱧᱮᱞᱮᱜᱼᱟ, ᱛᱚ ᱜᱚᱢᱠᱮ ᱠᱚᱧ ᱞᱟᱹᱭᱟᱯᱮ ᱠᱟᱱᱟ, ᱟᱞᱮ ᱠᱟᱹᱴᱤᱡ ᱱᱚᱣᱟ ᱨᱮ ᱠᱟᱹᱴᱤᱡ ᱥᱚᱦᱚᱡᱳᱜᱽ ᱮᱢᱟ ᱞᱮᱯᱮ᱾ ᱚᱱᱟᱛᱮ ᱟᱹᱞᱤᱧᱟᱜ ᱞᱟᱹᱭ ᱠᱟᱛᱷᱟ ᱦᱩᱭᱩᱜ ᱠᱟᱱᱟ, ᱟᱞᱮ ᱡᱩᱫᱤ ᱱᱚᱣᱟ ᱠᱚ ᱪᱮᱫ ᱦᱚᱸ ᱵᱟᱠᱚ ᱵᱩᱡᱷᱟᱹᱣ ᱵᱟᱲᱟ ᱟᱞᱮᱭᱟ, ᱱᱚᱣᱟ ᱦᱚᱨ ᱠᱚᱦᱚᱸ ᱵᱟᱠᱚ ᱵᱮᱱᱟᱣ ᱟᱞᱮ ᱠᱟᱱᱟ, ᱟᱞᱮ ᱠᱤ 70-80 ᱵᱚᱨᱥᱚ ᱞᱮ ᱦᱩᱭᱱᱟ, ᱛᱚ ᱯᱟᱴᱟ ᱥᱟᱠᱟᱢ ᱠᱚᱦᱚᱸ ᱵᱟᱞᱮ ᱧᱟᱢᱮᱜᱼᱟ᱾ ᱟᱞᱮ ᱢᱟ ᱱᱚᱰᱮᱱᱟᱜ ᱟᱹᱰᱤ ᱡᱚᱠᱷᱟ ᱞᱮ ᱮᱯᱞᱟᱭ ᱵᱟᱲᱟ ᱠᱮᱜᱼᱟ, ᱛᱚᱦᱥᱤᱞᱫᱟᱨ ᱦᱚᱸ ᱵᱟᱭ ᱠᱚᱭᱚᱜ ᱟᱞᱮ ᱠᱟᱱᱟᱭ ᱥᱮ ᱟᱹᱨᱟᱹᱭ ᱦᱚᱸ ᱵᱟᱭ ᱠᱚᱭᱚᱜ ᱟᱞᱮ ᱠᱟᱱᱟᱭ᱾ ᱛᱚ ᱱᱚᱣᱟ ᱠᱚ ᱡᱩᱫᱤ ᱵᱟᱭ ᱤᱭᱟᱹᱭᱟ, ᱢᱮᱱᱠᱷᱟᱱ ᱨᱟᱡᱚ ᱨᱟᱥᱛᱟ ᱨᱮ ᱟᱬᱜᱚᱱ ᱞᱟᱹᱜᱤᱫ ᱠᱟᱹᱴᱤᱡ ᱟᱞᱮ ᱞᱮ ᱨᱤᱠᱟᱹ ᱞᱮ ᱫᱚᱦᱚ ᱟᱠᱟᱫᱼᱟ᱾ ᱛᱚ ᱚᱱᱟ ᱞᱟᱹᱜᱤᱫ ᱟᱯᱮ ᱜᱚᱢᱠᱮ ᱠᱚᱧ ᱞᱟᱹᱭ ᱟᱯᱮ ᱠᱟᱱᱟ, ᱡᱷᱚᱛᱚ ᱦᱚᱲ ᱟᱞᱮ ᱠᱟᱹᱴᱤᱡ ᱥᱚᱦᱚᱡᱳᱜᱽ ᱮᱢᱟ ᱞᱮᱯᱮ᱾ ᱫᱚᱥᱟᱨ ᱠᱷᱚᱵᱚᱨ, ᱟᱵᱚ ᱠᱷᱮᱨᱣᱟᱲ ᱠᱚ ᱠᱟᱹᱢᱤ ᱱᱟᱞᱦᱟ ᱠᱟᱛᱮ ᱵᱚ ᱟᱹᱥᱩᱞᱚᱜ ᱠᱟᱱᱟ᱾ ᱫᱤᱱᱟᱹᱢ ᱦᱤᱞᱳᱜ ᱢᱩᱡ ᱞᱮᱠᱟ ᱠᱩᱨᱩᱢᱩᱴᱩ ᱪᱷᱩᱴᱟᱹᱣ ᱨᱮᱜᱮ ᱢᱮᱱᱟᱜ ᱵᱚᱱᱟ᱾ ᱦᱚᱲᱢᱚ ᱨᱮᱱᱟᱜ ᱞᱟᱸᱜᱟ ᱨᱟᱲᱮᱡ ᱤᱫᱤ ᱠᱟᱛᱮ ᱥᱤᱸᱜᱟᱹᱲ ᱵᱮᱲᱟ ᱞᱟᱜᱽᱬᱮ ᱟᱠᱷᱲᱟ ᱨᱮ ᱞᱟᱜᱽᱬᱮ ᱠᱚ ᱮᱱᱮᱡ ᱛᱟᱦᱮᱸᱱ᱾ ᱥᱮᱫᱟᱭ ᱠᱚ ᱞᱟᱹᱭᱟ, ᱞᱟᱜᱽᱬᱮ ᱮᱱᱮᱡ ᱞᱮᱠᱷᱟᱱ ᱥᱮᱨᱢᱟ ᱠᱷᱚᱱ ᱫᱟᱜ ᱮ ᱡᱟᱹᱲᱤᱭᱟ᱾ ᱞᱟᱜᱽᱬᱮ ᱮᱱᱮᱡ ᱟᱫᱚᱜ ᱠᱟᱱ ᱛᱩᱢᱫᱟᱜ ᱴᱟᱢᱟᱠ ᱢᱟᱞᱚᱴᱚᱜ ᱠᱟᱱ ᱵᱮᱲᱟ ᱨᱮ ᱢᱚᱭᱩᱨᱵᱷᱚᱸᱡᱽ ᱦᱚᱱᱚᱛ ᱵᱚᱦᱚᱲᱫᱟ ᱵᱚᱱᱚᱛ ᱪᱮᱛᱟᱱ ᱠᱟᱹᱱᱠᱤ ᱟᱹᱛᱩ ᱨᱮ ᱟᱹᱫᱤᱢ ᱠᱷᱮᱨᱣᱟᱲ ᱢᱟᱨᱥᱟᱞ ᱢᱟᱰᱣᱟ ᱯᱟᱦᱴᱟ ᱠᱷᱚᱱ ᱥᱟᱯᱲᱟᱣ ᱟᱠᱟᱱ 22 ᱥᱮᱨᱢᱟ ᱯᱩᱨᱟᱹᱣ ᱢᱤᱫ ᱧᱤᱫᱟᱹ ᱞᱟᱜᱽᱬᱮ ᱮᱱᱮᱡ ᱦᱮᱯᱨᱟᱣ ᱢᱟᱹᱦᱤᱛ 26, 27 ᱥᱮᱯᱴᱮᱢᱵᱚᱨ ᱦᱤᱞᱚᱜ ᱦᱩᱭᱩᱜᱼᱟ᱾ ᱱᱚᱣᱟ ᱞᱟᱜᱽᱬᱮ ᱮᱱᱮᱡ ᱦᱮᱯᱨᱟᱣ ᱨᱮ 16 ᱜᱚᱴᱟᱝ ᱜᱟᱫᱮᱞ ᱠᱚ ᱦᱟᱛᱟᱣ ᱠᱚᱣᱟ᱾ ᱱᱚᱣᱟ ᱨᱮᱱᱟᱜ ᱥᱮᱞᱮᱫᱚᱜ ᱜᱚᱱᱚᱝ ᱫᱚ 750 ᱴᱟᱠᱟ᱾ ᱥᱤᱨᱯᱷᱟᱹ ᱫᱚ ᱤᱨᱟᱹᱞ ᱜᱚᱴᱟᱝ ᱢᱮᱱᱟᱜᱼᱟ᱾ ᱮᱱᱮᱡ ᱟᱹᱭᱩᱨᱤᱭᱟᱹ ᱠᱚ ᱵᱟᱠᱷᱨᱟ ᱛᱮ ᱯᱮᱭᱟ ᱥᱤᱨᱯᱷᱟᱹ ᱥᱚᱱᱟ ᱯᱷᱩᱞᱤ ᱢᱮᱱᱟᱜᱼᱟ᱾ ᱫᱚᱥᱟᱨ ᱦᱤᱞᱚᱜ ᱫᱚ ᱥᱮᱨᱮᱧ ᱦᱮᱯᱨᱟᱣ ᱦᱩᱭᱩᱜᱼᱟ᱾ ᱥᱮᱞᱮᱫᱚᱜ ᱜᱚᱱᱚᱝ ᱫᱚ 10 ᱴᱟᱠᱟ ᱥᱩᱢᱩᱝ᱾ ᱥᱤᱨᱯᱷᱟᱹ ᱫᱚ ᱛᱩᱨᱩᱭ ᱜᱚᱴᱟᱝ ᱢᱮᱱᱟᱜᱼᱟ᱾ ᱠᱩᱲᱤ ᱯᱟᱦᱴᱟ ᱥᱤᱨᱯᱷᱟᱹ ᱫᱚ ᱥᱚᱱᱟ ᱯᱷᱩᱞᱤ ᱟᱨ ᱠᱚᱲᱟ ᱯᱟᱦᱴᱟ ᱥᱤᱨᱯᱷᱟᱹ ᱫᱚ ᱡᱷᱟᱲᱠᱷᱚᱸᱰ ᱠᱟᱪᱟ᱾ ᱛᱮᱥᱟᱨ ᱠᱷᱚᱵᱚᱨ, ᱚᱜᱚᱢ ᱫᱚᱨᱭᱟ ᱵᱚᱝᱜᱳᱯᱚᱥᱟᱜᱚᱨ ᱠᱷᱚᱱ ᱵᱮᱱᱟᱣ ᱦᱤᱡᱩᱜ ᱠᱟᱱ ᱦᱚᱭ ᱵᱟᱹᱨᱰᱩ ᱡᱷᱚᱢᱚᱨ ᱡᱟᱹᱲᱤ ᱢᱟᱹᱦᱤᱛ 19 ᱥᱮᱯᱴᱮᱢᱵᱚᱨ ᱦᱤᱞᱚᱜ ᱠᱷᱚᱱ 24 ᱴᱟᱲᱟᱝ ᱵᱷᱤᱛᱨᱤ ᱛᱮ ᱳᱰᱤᱥᱟ ᱯᱚᱱᱚᱛ ᱨᱮᱱᱟᱜ ᱵᱟᱞᱮᱥᱚᱨ, ᱵᱷᱚᱫᱨᱚᱠ, ᱡᱟᱡᱽᱯᱩᱨ, ᱠᱚᱴᱚᱠ, ᱡᱚᱜᱚᱛᱥᱤᱝᱯᱩᱨ, ᱠᱷᱚᱨᱫᱟ, ᱯᱩᱨᱤ, ᱰᱷᱮᱝᱠᱟᱱᱟᱲ, ᱢᱚᱭᱩᱨᱵᱷᱚᱸᱡᱽ ᱥᱟᱶᱛᱮ ᱟᱭᱢᱟ ᱦᱚᱱᱚᱛ ᱠᱚᱨᱮ ᱯᱮ ᱫᱤᱱ ᱫᱷᱟᱹᱵᱤᱡ ᱡᱷᱚᱢᱚᱨ ᱫᱟᱜ ᱮ ᱡᱟᱹᱲᱤᱭᱟ᱾ ᱱᱚᱣᱟ ᱡᱷᱚᱢᱚᱨ ᱡᱟᱹᱲᱤ ᱫᱚ ᱢᱟᱹᱦᱤᱛ 24 ᱥᱮᱯᱴᱮᱢᱵᱚᱨ ᱫᱷᱟᱹᱵᱤᱡ ᱛᱚᱸᱜᱮ ᱛᱟᱦᱮᱱᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱢᱩᱪᱟᱹᱫ ᱠᱷᱚᱵᱚᱨ᱾ ᱢᱚᱭᱩᱨᱵᱷᱚᱸᱡᱽ ᱦᱚᱱᱚᱛ ᱵᱟᱨᱤᱯᱚᱫᱟ ᱡᱟᱯᱟᱜ ᱠᱩᱠᱲᱟᱹᱡᱩᱲᱤ ᱟᱹᱛᱩ ᱨᱮ ᱢᱟᱹᱦᱤᱛ 16 ᱟᱨ 19 ᱥᱮᱯᱴᱮᱢᱵᱚᱨ ᱦᱤᱞᱚᱜ ᱵᱟᱨ ᱢᱟᱦᱟ ᱨᱮ ᱪᱤᱸᱰᱩ ᱮᱱᱮᱡ ᱠᱷᱮᱞᱚᱸᱰ ᱦᱮᱯᱨᱟᱣ ᱦᱩᱭ ᱞᱮᱱᱟ᱾ ᱯᱩᱭᱞᱩ ᱢᱟᱦᱟ ᱨᱮᱫᱚ ᱜᱤᱫᱽᱨᱟᱹ ᱠᱚᱣᱟᱜ ᱟᱨ ᱫᱚᱥᱟᱨ ᱢᱟᱦᱟ ᱨᱮᱫᱚ ᱡᱩᱣᱟᱹᱱ ᱠᱚᱣᱟᱜ ᱪᱤᱸᱰᱩ ᱮᱱᱮᱡ ᱦᱮᱯᱨᱟᱣ ᱦᱩᱭ ᱞᱮᱱᱟ᱾ ᱩᱱᱠᱩ ᱡᱩᱣᱟᱹᱱ ᱠᱚᱣᱟᱜ ᱪᱤᱸᱰᱩ ᱮᱱᱮᱡ ᱠᱷᱮᱞᱚᱸᱰ ᱦᱮᱯᱨᱟᱣ ᱨᱮ ᱤᱨᱟᱹᱞ ᱜᱚᱴᱟᱝ ᱜᱟᱫᱮᱞ ᱥᱮᱞᱮᱫ ᱠᱚ ᱛᱟᱦᱮᱸ ᱠᱟᱱᱟ᱾ ᱱᱚᱣᱟ ᱪᱤᱸᱰᱩ ᱮᱱᱮᱡ ᱠᱷᱮᱞᱚᱸᱰ ᱦᱮᱯᱨᱟᱣ ᱨᱮ ᱯᱩᱭᱞᱩ ᱞᱮᱠᱟᱛᱮ ᱞᱚᱠᱷᱢᱤᱯᱚᱥᱤ ᱪᱤᱸᱰᱩ ᱜᱟᱫᱮᱞ ᱟᱨ ᱫᱚᱥᱟᱨ ᱞᱮᱠᱟᱛᱮ ᱯᱚᱫᱩᱜᱤᱨᱤᱥᱚᱨ ᱪᱤᱸᱰᱩ ᱜᱟᱫᱮᱞ ᱥᱤᱨᱯᱷᱟᱹ ᱠᱤᱱ ᱟᱢᱮᱴ ᱞᱮᱫᱼᱟ᱾ ᱱᱚᱣᱟ ᱠᱷᱮᱞᱚᱸᱰ ᱫᱚ ᱟᱹᱰᱤ ᱨᱟᱹᱥᱠᱟᱹ ᱥᱟᱛᱞᱟᱜ ᱦᱩᱭ ᱥᱟᱹᱛ ᱞᱮᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾